ᱠᱚᱜᱮ ᱡᱚᱦᱟᱨ, ᱤᱧ ᱢᱟᱹᱱ ᱠᱟᱞᱭᱟᱱ ᱵᱟᱥᱠᱮ᱾ ᱛᱮᱦᱮᱧ ᱟᱞᱮ ᱱᱚᱜᱼᱚᱭ ᱜᱷᱚᱥᱤᱯᱩᱨᱟ ᱛᱷᱟᱱᱟ ᱨᱮ ᱟᱞᱮ ᱱᱚᱣᱟ ᱚᱞ ᱠᱟᱛᱮ ᱞᱮ ᱮᱢ ᱠᱮᱜᱼᱟ ᱡᱮ ᱟᱵᱚᱣᱟᱜ ᱱᱚᱜᱼᱚᱭ ᱨᱩᱢᱩᱜ, ᱵᱩᱞᱩᱜ, ᱰᱟᱸᱰᱚᱢ, ᱵᱟᱨᱚᱱ, ᱰᱟᱹᱱ ᱫᱚᱥ ᱫᱚᱯᱚᱥ ᱛᱮ ᱟᱨ ᱱᱚᱜᱼᱚᱭ ᱟᱵᱚᱨᱮᱱ ᱠᱚᱲᱟ ᱵᱚᱭᱚᱥ ᱠᱚ ᱟᱹᱰᱤ ᱠᱚᱢ ᱵᱚᱭᱚᱥ ᱨᱮ ᱧᱩ ᱠᱟᱛᱮ ᱠᱚ ᱜᱩᱡᱩᱜ ᱠᱟᱱᱟ᱾ ᱱᱚᱣᱟ ᱠᱚ ᱪᱮᱫ ᱞᱮᱠᱟᱨᱮ ᱟᱵᱚᱨᱮᱱ ᱦᱚᱲ ᱵᱚ ᱥᱚᱪᱮᱛᱚᱱ ᱠᱚᱢᱟ ᱟᱹᱛᱩ ᱟᱹᱛᱩ, ᱱᱚᱣᱟ ᱞᱟᱹᱜᱤᱫ ᱛᱮ ᱟᱞᱮ ᱛᱮᱦᱮᱧ ᱜᱷᱚᱥᱤᱯᱩᱨᱟ ᱛᱷᱟᱱᱟ ᱨᱮ ᱟᱞᱮ ᱢᱤᱫᱴᱟᱝ ᱚᱞ ᱠᱟᱛᱮ ᱞᱮ ᱮᱢ ᱠᱮᱜᱼᱟ ᱡᱮ ᱱᱚᱣᱟ ᱠᱚ ᱪᱮᱫ ᱞᱮᱠᱟᱨᱮ ᱵᱚᱱᱫᱚᱜ ᱢᱟ, ᱯᱨᱚᱥᱟᱥᱚᱱ ᱥᱟᱞᱟᱜ ᱛᱮ ᱥᱮᱸᱜᱮᱞ ᱚᱵᱷᱤᱡᱟᱱ ᱡᱷᱤᱞᱢᱤᱞ ᱠᱟᱛᱮ ᱱᱚᱣᱟ ᱠᱚ ᱵᱚᱱᱫᱚ ᱦᱩᱭᱩᱜ ᱫᱚᱨᱠᱟᱨ᱾ ᱪᱤᱠᱟᱹᱛᱮ ᱱᱚᱜᱼᱚᱭ ᱟᱹᱰᱤ ᱠᱚᱢ ᱵᱚᱭᱚᱥ ᱨᱮ ᱠᱩᱲᱤ ᱠᱚᱲᱟ ᱠᱚ ᱧᱟᱯᱟᱢ ᱠᱟᱱᱟ, ᱡᱟᱦᱟᱸ ᱯᱷᱚᱞᱚ ᱨᱮ ᱩᱱᱠᱩ ᱜᱤᱫᱽᱨᱟᱹ ᱠᱚᱦᱚᱸ ᱯᱨᱮᱜᱱᱮᱱᱴ ᱚᱵᱚᱥᱛᱷᱟ ᱨᱮ ᱦᱩᱭᱛᱚ ᱜᱤᱫᱽᱨᱟᱹᱭ ᱜᱩᱡᱩᱜ ᱠᱟᱱᱟ ᱟᱨ ᱵᱟᱠᱷᱟᱱ ᱩᱱᱤ ᱟᱭᱳ ᱛᱮ ᱜᱩᱡᱩᱜ ᱠᱟᱱᱟ᱾ ᱚᱱᱟ ᱞᱮᱠᱟᱛᱮ ᱱᱚᱣᱟ ᱠᱚᱦᱚᱸ ᱥᱚᱢᱚᱭ ᱥᱤᱢᱟᱹ, ᱥᱚᱝᱵᱤᱫᱷᱟᱱ ᱨᱮᱭᱟᱜ ᱡᱟᱦᱟᱸ ᱚᱫᱷᱤᱠᱟᱨ ᱨᱩᱞ, ᱠᱩᱲᱤ ᱫᱚ 18 ᱵᱚᱨᱥᱚ ᱦᱩᱭ ᱠᱚᱜ ᱢᱟ ᱟᱨ ᱠᱚᱲᱟ ᱫᱚ 21 ᱵᱚᱨᱥᱚ ᱦᱩᱭ ᱠᱚᱜ ᱢᱟ, ᱱᱚᱝᱠᱟᱱᱟᱜ ᱵᱟᱯᱞᱟ ᱠᱟᱹᱢᱤ ᱦᱚᱨᱟ ᱫᱚ ᱪᱟᱞᱟᱜ ᱫᱚᱨᱠᱟᱨ ᱜᱮ᱾ ᱢᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱱᱚᱣᱟ ᱠᱚ ᱵᱟᱭ ᱢᱟᱱᱟᱣ ᱵᱟᱛᱟᱣᱟ ᱡᱮ ᱱᱚᱣᱟ ᱠᱚᱫᱚ ᱵᱟᱭ ᱜᱟᱱᱚᱜᱼᱟ ᱢᱮᱱᱛᱮ᱾ ᱚᱱᱟ ᱞᱮᱠᱟᱛᱮ ᱛᱮᱦᱮᱧ ᱟᱞᱮ ᱱᱚᱣᱟ ᱜᱷᱚᱥᱤᱯᱩᱨᱟ ᱛᱷᱟᱱᱟ ᱨᱮ ᱛᱷᱟᱱᱟ ᱥᱟᱵ ᱠᱚᱞᱮᱠᱴᱚᱨ ᱚᱯᱷᱤᱥᱟᱨ ᱞᱮ ᱮᱢᱟᱫᱮᱭᱟ, IIC ᱞᱮ ᱮᱢᱟᱫᱮᱭᱟ, ᱡᱮ ᱟᱹᱰᱤ ᱠᱩᱥᱤ ᱨᱟᱹᱥᱠᱟᱹ ᱛᱮ ᱟᱛᱟᱝ ᱠᱮᱜᱼᱟᱭ᱾ ᱟᱞᱮᱭᱟᱜ ᱢᱮᱱᱟᱜᱼᱟ, ᱴᱷᱤᱠ ᱜᱮᱭᱟ, ᱱᱚᱣᱟ ᱢᱟ ᱟᱹᱰᱤ ᱵᱮᱥ ᱠᱟᱹᱢᱤ ᱠᱟᱱᱟ ᱡᱮ ᱦᱟᱺᱰᱤ ᱯᱟᱹᱨᱣᱟᱹ ᱡᱚᱠᱷᱚᱱ ᱱᱚᱣᱟ ᱯᱮ ᱵᱚᱱᱫᱚᱭᱟ, ᱟᱯᱮ ᱨᱮᱱ ᱦᱚᱲ ᱥᱩᱞᱩᱠ ᱥᱟᱹᱜᱟᱹᱭ ᱨᱮᱠᱚ ᱛᱟᱦᱮᱱ ᱢᱟ, ᱱᱮᱭᱟᱣ ᱨᱚᱯᱚᱲ ᱟᱞᱚ ᱦᱩᱭᱩᱜ ᱢᱟ, ᱱᱚᱣᱟ ᱨᱮᱭᱟᱜ ᱱᱤᱥᱟᱹ ᱦᱤᱥᱟᱹ ᱟᱞᱚ ᱵᱮᱱᱟᱜ ᱢᱟ᱾ ᱟᱫᱚ ᱚᱱᱟ ᱦᱚᱸ ᱩᱱᱤ ᱟᱹᱰᱤ ᱵᱮᱥᱮ ᱠᱩᱥᱤᱭᱟᱫᱟ ᱟᱞᱮᱭᱟᱜ ᱠᱟᱛᱷᱟ ᱠᱚ᱾ ᱟᱫᱚ ᱴᱷᱤᱠ ᱜᱮᱭᱟ, ᱢᱟ ᱤᱧ ᱱᱚᱣᱟ ᱢᱮᱱ ᱠᱟᱛᱮ ᱱᱤᱱᱟᱹᱜ ᱜᱮ, ᱥᱟᱱᱟᱢ ᱠᱚᱜᱮ ᱡᱚᱦᱟᱨ᱾